ᱦᱟᱱᱟᱱᱭᱟ ᱟᱨ ᱥᱟᱯᱷᱤᱨᱟ ᱢᱮᱱᱛᱮ ᱢᱤᱫ ᱡᱩᱨᱤᱯᱟᱹᱨᱤ ᱠᱤᱱ ᱛᱟᱦᱮᱱ ᱠᱟᱱᱟ᱾ ᱟᱫᱚ ᱱᱩᱠᱤᱱ ᱫᱚ ᱟᱹᱠᱤᱱᱟᱜ ᱡᱟᱭᱜᱟ ᱠᱤᱱ ᱟᱹᱠᱷᱨᱤᱧ ᱠᱮᱫᱟ, ᱢᱮᱛᱟᱜ ᱢᱮ ᱡᱟᱢᱤᱱ ᱥᱮ ᱟᱹᱠᱤᱱᱟᱜ ᱡᱟᱭᱜᱟ ᱠᱤᱱ ᱟᱹᱠᱷᱨᱤᱧ ᱠᱮᱫᱟ᱾ ᱢᱮᱛᱟᱜ ᱢᱮ ᱤᱥᱥᱚᱨ ᱨᱮᱱ ᱜᱩᱛᱤ ᱠᱚ ᱥᱟᱢᱟᱝ ᱨᱮ, ᱢᱮᱛᱟᱜ ᱢᱮ ᱤᱥᱥᱚᱨ ᱥᱟᱢᱟᱝ ᱨᱮ ᱩᱱᱤ ᱫᱚ ᱮᱲᱮᱭ ᱞᱟᱹᱭᱫᱟ᱾ ᱟᱨ ᱛᱤᱱᱟᱹᱜ ᱛᱮᱠᱤᱱ ᱟᱹᱠᱷᱨᱤᱧ ᱠᱟᱜ ᱛᱟᱦᱮᱸᱫ, ᱩᱱᱟᱹᱜ ᱥᱟᱹᱨᱤᱭᱟᱜ ᱫᱚ ᱵᱟᱹᱠᱤᱱ ᱞᱟᱹᱭᱫᱟ ᱚᱸᱰᱮ ᱫᱚ᱾ ᱮᱲᱮ ᱠᱟᱛᱷᱟ ᱩᱱᱤ ᱫᱚ ᱵᱟᱵᱟ ᱦᱚᱲ ᱛᱮᱫ ᱫᱚᱭ ᱞᱟᱹᱭᱫᱟ᱾ ᱡᱮᱢᱚᱱ ᱜᱮ ᱚᱸᱰᱮ ᱮᱲᱮᱭ ᱞᱟᱹᱭ ᱠᱮᱫᱟ, ᱛᱩᱨᱟᱹᱛ ᱜᱮ ᱩᱱᱤ ᱫᱚᱭ ᱵᱷᱤᱸᱫᱟᱹᱲ ᱮᱱᱟ ᱟᱨᱮ ᱜᱚᱡ ᱮᱱᱟ᱾ ᱟᱯᱮ ᱡᱚᱛᱚ ᱠᱚ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱞᱮ ᱥᱮᱫ ᱠᱷᱚᱡ ᱡᱤᱥᱩ ᱢᱟᱨᱟᱝ ᱡᱟᱭ ᱢᱟᱹᱥᱤ ᱠᱤ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱢᱤᱫᱴᱮᱡ ᱤᱥᱥᱚᱨᱟᱜ ᱠᱟᱛᱷᱟ ᱠᱷᱚᱡ ᱵᱚᱱ ᱪᱮᱫᱟ, ᱡᱮ ᱠᱤ ᱤᱥᱥᱚᱨ ᱫᱚ ᱪᱮᱫ ᱞᱮᱠᱟ ᱟᱡ ᱨᱮᱱ ᱜᱤᱫᱽᱨᱟᱹ ᱠᱚᱨᱮ ᱥᱮ ᱟᱡ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱟᱡ ᱞᱟᱹᱜᱤᱫ ᱢᱚᱡᱟᱜ ᱠᱚ ᱠᱟᱹᱢᱤᱭᱮᱫᱟ, ᱩᱱᱠᱩ ᱞᱟᱹᱜᱤᱫ ᱢᱚᱡᱟᱜ ᱪᱮᱫ ᱞᱮᱠᱟᱭ ᱠᱟᱹᱢᱤᱭᱮᱫᱟ, ᱟᱨ ᱟᱡ ᱞᱟᱹᱜᱤᱫ ᱵᱟᱹᱲᱤᱡ ᱠᱚ ᱠᱟᱹᱢᱤᱭᱮᱫ ᱠᱟᱱ, ᱩᱱᱠᱩ ᱞᱟᱹᱜᱤᱫ ᱵᱟᱹᱲᱤᱡ ᱪᱮᱫ ᱞᱮᱠᱟ ᱦᱩᱭᱩᱜ ᱠᱟᱱᱟ, ᱥᱮ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱛᱮ ᱵᱟᱹᱲᱤᱡ ᱟᱨ ᱫᱷᱳᱠᱟ ᱫᱷᱟᱹᱲᱤ ᱚᱠᱟᱢ ᱠᱟᱹᱢᱤᱭᱮᱫ ᱠᱟᱱ, ᱚᱱᱟ ᱨᱮᱭᱟᱜ ᱠᱩᱲᱟᱹᱭ ᱠᱚ, ᱤᱥᱥᱚᱨ ᱥᱟᱢᱟᱝ ᱨᱮ ᱮᱲᱮ ᱨᱚᱲ ᱨᱮᱭᱟᱜ ᱠᱩᱲᱟᱹᱭ ᱪᱮᱫ ᱧᱟᱢᱚᱜ ᱠᱟᱱᱟ, ᱫᱮᱞᱟ ᱱᱚᱣᱟ ᱵᱟᱵᱚᱛ ᱨᱮ ᱛᱮᱦᱮᱧ ᱟᱵᱚ ᱵᱚᱱ ᱪᱮᱫᱟ᱾ ᱟᱫᱚ ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱮᱴᱟᱜ ᱵᱷᱤᱰᱤᱭᱳ ᱞᱮᱠᱟ ᱟᱞᱚᱢ ᱜᱟᱥᱟᱣ ᱯᱟᱨᱚᱢ ᱜᱚᱫ ᱠᱟᱜᱼᱟ᱾ ᱢᱟ ᱫᱷᱮᱭᱟᱱ ᱠᱟᱛᱮ ᱧᱮᱞ ᱢᱮ, ᱡᱮᱢᱚᱱ ᱛᱮᱦᱮᱧ ᱤᱥᱥᱚᱨᱟᱜ ᱠᱟᱛᱷᱟ ᱠᱷᱚᱡ ᱟᱢ ᱱᱚᱣᱟᱢ ᱪᱮᱫ ᱨᱮ, ᱟᱢᱟᱜ ᱡᱤᱭᱚᱱ ᱨᱮ ᱱᱚᱣᱟ ᱠᱚ ᱠᱟᱛᱷᱟ ᱦᱚᱛᱮ ᱛᱮᱜᱮ ᱢᱤᱫᱴᱮᱱ ᱵᱟᱧᱪᱟᱣ ᱟᱨ ᱟᱯᱮᱭᱟᱜ ᱜᱷᱟᱨᱚᱸᱡᱽ ᱨᱮ ᱨᱟᱹᱥᱠᱟᱹ ᱦᱤᱡᱩᱜ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱱᱚᱝᱠᱟ ᱜᱮ ᱵᱷᱤᱰᱤᱭᱳ ᱠᱚ ᱟᱢᱮᱢ ᱧᱟᱢᱟ ᱟᱨ ᱤᱥᱥᱚᱨᱟᱜ ᱫᱷᱚᱨᱚᱢ ᱨᱮᱭᱟᱜ ᱠᱟᱹᱢᱤ ᱨᱮ ᱟᱢ ᱦᱚᱸᱢ ᱞᱟᱦᱟ ᱤᱫᱤᱜᱼᱟ᱾ ᱮᱱᱛᱮᱫ, ᱛᱮᱦᱮᱧ ᱩᱱᱤ ᱨᱮ ᱟᱢᱮᱢ ᱡᱟᱢᱟᱲ ᱞᱮᱱᱠᱷᱟᱡ, ᱚᱱᱟ ᱨᱮᱭᱟᱜ ᱵᱷᱚᱨ, ᱚᱱᱟ ᱨᱮᱭᱟᱜ ᱠᱩᱲᱟᱹᱭ ᱛᱮᱫ ᱫᱚ ᱟᱹᱰᱤ ᱰᱷᱮᱨ ᱜᱮᱭᱟ᱾ ᱟᱫᱚ ᱫᱮᱞᱟ ᱛᱚᱵᱮ ᱞᱟᱦᱟ ᱥᱮᱫ ᱵᱚᱱ ᱪᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱟᱸᱥ ᱠᱟᱛᱮ ᱛᱮᱦᱮᱧ ᱱᱚᱣᱟ ᱤᱥᱥᱚᱨᱟᱜ ᱠᱟᱛᱷᱟ ᱟᱢᱮᱢ ᱧᱮᱞ ᱫᱟ, ᱟᱨ ᱱᱚᱣᱟ ᱧᱮᱞ ᱠᱟᱛᱮ ᱛᱮᱦᱮᱧ ᱟᱢ ᱪᱮᱫ ᱞᱮᱠᱟᱢ ᱠᱩᱨᱩᱢᱩᱴᱩᱭᱮᱫᱟ, ᱤᱥᱥᱚᱨ ᱫᱚ ᱯᱟᱥᱮᱡ ᱟᱢ ᱛᱩᱞᱩᱡ ᱮ ᱜᱟᱞᱢᱟᱨᱟᱜ ᱠᱟᱱ ᱜᱮᱭᱟ᱾ ᱟᱨ ᱟᱢᱟᱜ ᱢᱚᱱ ᱚᱱᱛᱚᱨ ᱨᱮ ᱚᱠᱟ ᱱᱚᱣᱟ ᱠᱚ ᱠᱟᱛᱷᱟ ᱧᱮᱞ ᱠᱟᱛᱮ ᱚᱠᱟᱢ ᱜᱟᱸᱰᱚᱱᱮᱫ ᱠᱟᱱ, ᱱᱚᱣᱟ ᱠᱚ ᱨᱮᱭᱟᱜ ᱦᱤᱡᱩᱜ ᱠᱟᱱ ᱫᱤᱱ ᱨᱮ ᱠᱩᱲᱟᱹᱭ ᱫᱚ ᱟᱹᱰᱤ ᱢᱟᱨᱟᱝ ᱜᱮᱭᱟ᱾ ᱟᱫᱚ ᱫᱮᱞᱟ ᱛᱮᱦᱮᱧ ᱵᱚᱱ ᱵᱟᱰᱟᱭᱟ ᱡᱮ ᱠᱤ ᱤᱥᱥᱚᱨ ᱥᱟᱢᱟᱝ ᱨᱮ ᱮᱲᱮ ᱨᱚᱲ ᱨᱮᱭᱟᱜ ᱠᱩᱲᱟᱹᱭ ᱫᱚ ᱪᱮᱫ ᱦᱩᱭᱩᱜ ᱠᱟᱱᱟ, ᱱᱚᱣᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱡᱩᱫᱤ ᱵᱟᱭᱵᱮᱞ ᱨᱮᱭᱟᱜ ᱟᱯᱚᱥᱛᱚᱞ ᱠᱟᱹᱢᱤ ᱯᱩᱛᱷᱤ 5 ᱦᱟᱹᱴᱤᱧ ᱯᱟᱹᱦᱤᱞ ᱠᱟᱹᱞᱤ ᱠᱷᱚᱱ 11 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢ ᱮᱫᱟ ᱦᱟᱱᱟᱱᱤᱭᱟ ᱟᱨ ᱥᱟᱯᱷᱤᱨᱟ ᱢᱮᱱᱛᱮ ᱢᱤᱫ ᱡᱩᱨᱤᱯᱟᱹᱨᱤ ᱠᱤᱱ ᱛᱟᱦᱮᱱ ᱠᱟᱱᱟ᱾ ᱟᱫᱚ ᱱᱩᱠᱤᱱ ᱫᱚ ᱟᱹᱠᱤᱱᱟᱜ ᱡᱟᱭᱜᱟ ᱠᱤᱱ ᱟᱹᱠᱷᱨᱤᱧ ᱠᱮᱫᱟ ᱟᱨ ᱚᱱᱟ ᱟᱹᱠᱷᱨᱤᱧ ᱯᱚᱭᱥᱟ ᱠᱷᱚᱱ ᱛᱷᱚᱲᱟ ᱚᱝᱥ ᱫᱚ, ᱛᱷᱚᱲᱟ ᱜᱟᱱ ᱫᱚ ᱟᱹᱠᱤᱱ ᱴᱷᱮᱱ ᱠᱤᱱ ᱫᱚᱦᱚ ᱠᱮᱫᱟ ᱟᱨ ᱛᱷᱚᱲᱟ ᱫᱚ ᱚᱠᱚᱭ ᱤᱥᱥᱚᱨᱟᱜ ᱠᱟᱛᱷᱟ ᱠᱚ ᱞᱟᱹᱭ ᱦᱟᱹᱴᱤᱧᱮᱫ ᱠᱟᱱ ᱛᱟᱦᱮᱸᱱᱟ, ᱢᱮᱛᱟᱜ ᱢᱮ ᱤᱥᱥᱚᱨ ᱞᱟᱹᱜᱤᱫ ᱛᱷᱚᱲᱟ ᱫᱚᱠᱤᱱ ᱮᱢᱚᱜ ᱠᱟᱱᱟ᱾ ᱟᱫᱚ ᱤᱥᱥᱚᱨ ᱨᱮᱱ ᱜᱩᱛᱤ ᱠᱟᱹᱢᱲᱤ ᱠᱚᱴᱷᱮᱡ ᱥᱮ ᱤᱥᱥᱚᱨ ᱨᱮᱱ ᱜᱩᱛᱤ ᱠᱚᱴᱷᱮᱡ ᱠᱤᱱ ᱪᱟᱞᱟᱣ ᱠᱟᱱᱟ ᱟᱨ ᱚᱸᱰᱮ ᱚᱱᱟ ᱫᱚᱠᱤᱱ ᱮᱢ ᱫᱟ ᱟᱹᱠᱤᱱ ᱫᱚ᱾ ᱟᱫᱚ ᱠᱚ ᱠᱩᱞᱤᱭᱮᱫ ᱠᱤᱱᱟ, ᱪᱮᱫ ᱟᱵᱮᱱ ᱫᱚ ᱡᱟᱭᱜᱟ ᱫᱚ ᱟᱵᱮᱱᱟᱜ ᱠᱷᱮᱛ ᱥᱮ ᱡᱟᱭᱜᱟ ᱥᱮ ᱚᱱᱟ ᱡᱟᱹᱢᱤᱱ ᱫᱚ ᱚᱠᱟ ᱡᱟᱭᱜᱟ ᱵᱮᱱ ᱟᱹᱠᱷᱨᱤᱧ ᱞᱮᱫ, ᱚᱱᱟ ᱫᱚ ᱱᱤᱱᱟᱹᱜ ᱛᱮᱜᱮ ᱵᱮᱱ ᱟᱹᱠᱷᱨᱤᱧ ᱠᱟᱜᱼᱟ? ᱩᱱᱤ ᱵᱟᱵᱟ ᱦᱚᱲ ᱠᱚ ᱠᱩᱞᱤᱭᱮᱫᱮ ᱠᱟᱱᱟ᱾ ᱛᱚᱵᱮ ᱩᱱᱤᱭ ᱢᱮᱱᱫᱟ, ᱦᱮᱸ, ᱱᱤᱱᱟᱹᱜ ᱛᱮᱜᱮᱞᱤᱧ ᱟᱹᱠᱷᱨᱤᱧ ᱠᱟᱜᱼᱟ᱾ ᱩᱱᱤ ᱢᱤᱫᱴᱮᱱ ᱮᱲᱮᱭ ᱞᱟᱹᱭ ᱠᱮᱫᱟ, ᱱᱤᱱᱟᱹᱜ ᱛᱮ, ᱩᱱᱟᱹᱜ ᱛᱮᱫᱚ ᱵᱟᱹᱞᱤᱧ ᱟᱹᱠᱷᱨᱤᱧ ᱠᱟᱜᱼᱟ, ᱱᱤᱱᱟᱹᱜ ᱛᱮᱞᱤᱧ ᱟᱹᱠᱷᱨᱤᱧ ᱠᱟᱜᱼᱟ᱾ ᱢᱮᱛᱟᱜ ᱢᱮ ᱤᱥᱥᱚᱨ ᱨᱮᱱ ᱜᱩᱛᱤ ᱠᱚ ᱥᱟᱢᱟᱝ ᱨᱮ, ᱢᱮᱛᱟᱜ ᱢᱮ ᱤᱥᱥᱚᱨ ᱥᱟᱢᱟᱝ ᱨᱮ ᱩᱱᱤ ᱫᱚ ᱮᱲᱮᱭ ᱞᱟᱹᱭᱫᱟ᱾ ᱟᱨ ᱛᱤᱱᱟᱹᱜ ᱛᱮᱠᱤᱱ ᱟᱹᱠᱷᱨᱤᱧ ᱠᱟᱜ ᱛᱟᱦᱮᱸᱫ, ᱩᱱᱟᱹᱜ ᱥᱟᱹᱨᱤᱭᱟᱜ ᱫᱚ ᱵᱟᱹᱠᱤᱱ ᱞᱟᱹᱭᱫᱟ ᱚᱸᱰᱮ ᱫᱚ᱾ ᱮᱲᱮ ᱠᱟᱛᱷᱟ ᱩᱱᱤ ᱫᱚ ᱵᱟᱵᱟ ᱦᱚᱲ ᱛᱮᱫ ᱫᱚᱭ ᱞᱟᱹᱭᱫᱟ᱾ ᱟᱫᱚ ᱛᱚᱵᱮ ᱦᱟᱱᱟᱱᱤᱭᱟ ᱤᱥᱥᱚᱨ ᱥᱟᱢᱟᱝ ᱨᱮ ᱚᱸᱰᱮ ᱮᱲᱮᱭ ᱞᱟᱹᱭᱫᱟ᱾ ᱛᱤᱱᱟᱹᱜ ᱛᱮ ᱩᱱᱤ ᱟᱹᱠᱷᱨᱤᱧ ᱞᱮᱫ, ᱩᱱᱟᱹᱜ ᱫᱚ ᱵᱟᱭ ᱞᱟᱹᱭᱫᱟ᱾ ᱢᱤᱫᱴᱮᱡ ᱮᱲᱮ ᱠᱟᱛᱷᱟ ᱚᱸᱰᱮ ᱤᱥᱥᱚᱨ ᱥᱟᱢᱟᱝ ᱨᱮᱭ ᱞᱟᱹᱭᱫᱟ᱾ ᱟᱨ ᱡᱮᱢᱚᱱ ᱜᱮ ᱚᱸᱰᱮ ᱮᱲᱮᱭ ᱞᱟᱹᱭ ᱠᱮᱫᱟ, ᱛᱩᱨᱟᱹᱱᱛ ᱜᱮ ᱩᱱᱤ ᱫᱚᱭ ᱵᱷᱤᱸᱫᱟᱹᱲ ᱮᱱᱟ ᱟᱨᱮ ᱜᱚᱡ ᱮᱱᱟ᱾ ᱟᱨ ᱡᱤᱣᱤ ᱫᱚ ᱩᱱᱤ ᱠᱷᱚᱡ ᱩᱰᱩᱝ ᱮᱱᱟ ᱟᱨ ᱩᱱᱤ ᱫᱚᱭ ᱜᱚᱡ ᱮᱱᱟ᱾ ᱛᱚᱵᱮ ᱩᱱᱤ ᱫᱚ ᱜᱚᱡ ᱮᱱ ᱠᱷᱟᱡ, ᱩᱱᱤᱭᱟᱜ ᱜᱚᱡ ᱦᱚᱲᱢᱚ ᱫᱚ ᱥᱟᱯᱲᱟᱣ ᱠᱟᱛᱮ ᱩᱱᱤ ᱠᱚᱵᱚᱨ ᱞᱟᱹᱜᱤᱫ, ᱛᱚᱯᱟ ᱞᱟᱹᱜᱤᱫ ᱠᱚ ᱤᱫᱤ ᱠᱮᱫᱮᱭᱟ᱾ ᱟᱨ ᱤᱱᱟᱹ ᱛᱮ, ᱤᱱᱟᱹ ᱪᱟᱞᱟᱣ ᱵᱟᱫᱽ ᱨᱮ ᱩᱱᱤ ᱛᱚᱯᱟ ᱠᱚ ᱤᱫᱤ ᱠᱮᱫᱮᱭᱟ᱾ ᱤᱱᱟᱹ ᱵᱟᱫᱽ ᱨᱮ ᱩᱱᱤ ᱨᱮᱱ ᱢᱟᱹᱭᱡᱤ, ᱩᱱᱤ ᱨᱮᱱ ᱜᱚᱜᱚ ᱦᱚᱲ ᱠᱚ ᱠᱩᱞᱤᱭᱮᱫᱮ ᱠᱟᱱᱟ, ᱩᱱᱤ ᱨᱮᱱ ᱵᱟᱹᱦᱩ ᱛᱮᱫ ᱠᱚ ᱠᱩᱞᱤᱭᱮᱫᱮ ᱠᱟᱱᱟ, ᱥᱟᱯᱷᱤᱨᱟ᱾ ᱩᱱᱤ ᱠᱚ ᱢᱮᱛᱟᱭ ᱠᱟᱱᱟ, "ᱪᱮᱫ ᱱᱚᱣᱟ ᱡᱟᱭᱜᱟ ᱫᱚ ᱩᱱᱟᱹᱜ ᱛᱮᱵᱮᱱ ᱟᱹᱠᱷᱨᱤᱧ ᱞᱮᱫᱟ?" ᱱᱩᱭ ᱦᱚᱸ ᱥᱟᱹᱨᱤᱭᱟᱜ ᱠᱟᱛᱷᱟ ᱚᱠᱟ ᱠᱟᱱ ᱚᱱᱟ ᱫᱚ ᱵᱟᱭ ᱞᱟᱹᱭᱫᱟ, ᱢᱤᱫᱴᱮᱡ ᱮᱲᱮᱭᱟᱜ ᱮ ᱞᱟᱹᱭᱫᱟ᱾ ᱢᱮᱛᱟᱜ ᱢᱮ ᱵᱟᱵᱟ ᱦᱚᱲ ᱛᱮᱫ ᱦᱚᱸ ᱮᱲᱮᱭ ᱞᱟᱹᱭᱫᱟ ᱟᱨ ᱱᱩᱭ ᱩᱱᱤ ᱨᱮᱱ ᱟᱡ ᱵᱟᱹᱦᱩ ᱛᱮᱫ ᱦᱚᱸ ᱥᱟᱹᱯᱷᱤᱨᱟ ᱦᱚᱸ ᱮᱲᱮᱭ ᱞᱟᱹᱭᱫᱟ᱾ ᱟᱨ ᱛᱩᱨᱟᱹᱱᱛ ᱜᱮ ᱩᱱᱤ ᱦᱚᱸᱭ ᱜᱚᱡᱚᱜ ᱠᱟᱱᱟ, ᱚᱸᱰᱮᱭ ᱵᱷᱤᱸᱫᱟᱹᱲᱚᱜ ᱠᱟᱱᱟ ᱟᱨᱮ ᱜᱚᱡᱚᱜ ᱠᱟᱱᱟ᱾ ᱛᱚᱵᱮ ᱛᱮᱦᱮᱧ ᱱᱚᱣᱟ ᱜᱷᱚᱴᱚᱱᱟ ᱠᱷᱚᱱ ᱟᱵᱚ ᱫᱚᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱞᱟᱹᱜᱤᱫ ᱢᱤᱫᱴᱮᱱ ᱱᱤᱴ ᱠᱟᱱ, ᱚᱠᱟ ᱢᱤᱫᱴᱮᱡ ᱥᱟᱹᱨᱤᱭᱟᱜ ᱠᱟᱛᱷᱟ ᱠᱟᱱ, ᱥᱮ ᱚᱠᱟ ᱡᱮᱱᱩᱭᱤᱱ ᱠᱟᱛᱷᱟ ᱠᱟᱱ, ᱚᱱᱟ ᱡᱩᱫᱤ ᱤᱥᱥᱚᱨ ᱥᱟᱢᱟᱝ ᱨᱮ ᱟᱢ ᱥᱟᱹᱨᱤᱭᱟᱜ ᱵᱟᱢ ᱞᱟᱹᱭᱮᱫ ᱠᱟᱱ ᱠᱷᱟᱡ, ᱟᱨ ᱢᱤᱫ ᱮᱠᱛᱟ ᱠᱟᱛᱮ ᱤᱥᱥᱚᱨ ᱥᱟᱢᱟᱝ ᱨᱮ ᱢᱤᱫ ᱢᱚᱱ ᱛᱮ ᱚᱸᱰᱮ ᱥᱟᱹᱨᱤᱭᱟᱜ ᱚᱠᱟ ᱠᱟᱱ, ᱚᱱᱟ ᱡᱩᱫᱤ ᱵᱟᱢ ᱥᱚᱫᱚᱨᱮᱫ ᱠᱟᱱ ᱠᱷᱟᱡ, ᱤᱥᱥᱚᱨ ᱫᱚ ᱮᱱᱛᱮᱫ ᱡᱚᱛᱚᱭ ᱵᱟᱰᱟᱭ ᱠᱟᱱᱟ, ᱡᱚᱛᱚᱭ ᱧᱮᱞ ᱮᱫᱟ᱾ ᱵᱟᱭᱵᱮᱞ ᱨᱮᱭᱟᱜ ᱢᱤᱫᱴᱮᱱ ᱵᱷᱤᱰᱤᱭᱳ ᱨᱮ ᱟᱵᱚᱧ ᱞᱟᱹᱭ ᱠᱟᱜ ᱵᱚᱱᱟ ᱡᱮ ᱠᱤ ᱯᱨᱚᱵᱷᱩ ᱡᱤᱥᱩ ᱢᱟᱹᱥᱤ ᱛᱤᱱᱨᱮ ᱟᱡᱨᱮᱱ ᱪᱮᱞᱟ ᱠᱚ ᱴᱷᱮᱱ ᱥᱚᱫᱚᱨ ᱞᱮᱱᱟ, ᱟᱫᱚ ᱚᱸᱰᱮ ᱩᱱᱤ ᱛᱷᱚᱢᱟ ᱢᱮᱱᱛᱮ ᱚᱠᱚᱭ ᱩᱱᱤ ᱪᱮᱞᱟᱭ ᱛᱟᱦᱮᱸ ᱠᱟᱱᱟ, ᱩᱱᱤ ᱫᱚ ᱵᱟᱭ ᱯᱟᱹᱛᱭᱟᱹᱜ ᱠᱟᱱ ᱛᱟᱦᱮᱸᱱᱟ᱾ ᱛᱚᱵᱮ ᱛᱷᱚᱢᱟᱣᱟᱜ ᱢᱚᱱ ᱵᱟᱵᱚᱫ ᱨᱮ ᱯᱨᱚᱵᱷᱩ ᱡᱤᱥᱩ ᱢᱟᱹᱥᱤ ᱫᱚ ᱫᱚᱥᱟᱨ 8 ᱫᱤᱱ ᱵᱟᱫ ᱚᱠᱟᱭ ᱧᱟᱯᱟᱢᱚᱜ ᱠᱟᱱᱟ, ᱚᱸᱰᱮᱭ ᱥᱚᱫᱚᱨᱚᱜ ᱠᱟᱱᱟ, ᱡᱚᱛᱚᱭ ᱵᱟᱰᱟᱭ ᱫᱟᱲᱮᱭᱟᱜ ᱠᱟᱱᱟ᱾ ᱟᱨ ᱛᱷᱚᱢᱟ ᱜᱮ ᱯᱟᱹᱦᱤᱞ ᱫᱚᱢᱮ ᱢᱮᱛᱟᱭ ᱠᱟᱱᱟ, "ᱢᱟ ᱟᱢᱟᱜ ᱠᱟᱹᱴᱩᱵ ᱱᱚᱰᱮ ᱤᱧᱟᱹᱜ ᱛᱤ ᱨᱮ, ᱛᱤ ᱛᱟᱞᱠᱟ ᱨᱮ ᱵᱷᱚᱨᱟᱣ ᱢᱮ, ᱟᱨ ᱛᱤᱦᱤᱧ ᱚᱵᱤᱥᱣᱟᱹᱥᱤ ᱫᱚ ᱵᱟᱝ, ᱵᱤᱥᱣᱟᱹᱥᱤ ᱦᱩᱭᱩᱜ ᱢᱮ᱾" ᱛᱚᱵᱮ ᱯᱨᱚᱵᱷᱩ ᱤᱥᱥᱚᱨ ᱫᱚ, ᱢᱮᱛᱟᱜ ᱢᱮ, ᱡᱤᱥᱩ ᱢᱟᱹᱥᱤ ᱫᱚ ᱡᱚᱛᱚᱭ ᱵᱟᱰᱟᱭ ᱠᱟᱱᱟ, ᱪᱟᱦᱮ ᱩᱱᱤ ᱥᱩᱨ ᱨᱮ, ᱟᱵᱚ ᱥᱩᱨ ᱨᱮ ᱢᱮᱱᱟᱭ, ᱪᱟᱦᱮ ᱟᱵᱚ ᱠᱷᱚᱡ ᱥᱟᱺᱜᱤᱧ ᱨᱮ ᱢᱮᱱᱟᱭ, ᱟᱵᱚᱣᱟᱜ ᱢᱤᱢᱤᱫ ᱢᱚᱱ ᱚᱱᱛᱚᱨ ᱠᱟᱛᱷᱟᱭ ᱵᱟᱰᱟᱭ ᱠᱟᱱᱟ᱾ ᱛᱚᱵᱮ ᱛᱤᱦᱤᱧ ᱩᱱᱠᱤᱱ ᱵᱟᱱᱟᱨ ᱡᱩᱨᱤᱯᱟᱹᱨᱤ ᱫᱚ ᱤᱥᱥᱚᱨ ᱥᱟᱢᱟᱝ ᱨᱮ ᱮᱲᱮ ᱠᱤᱱ ᱞᱟᱹᱭᱫᱟ᱾ ᱥᱟᱹᱨᱤᱭᱟᱜ ᱚᱠᱟ ᱛᱟᱦᱮᱸ ᱠᱟᱱ, ᱚᱱᱟ ᱫᱚᱠᱤᱱ ᱫᱟᱵᱟᱣ ᱫᱚᱦᱚ ᱠᱮᱫᱟ ᱟᱨ ᱮᱲᱮᱭᱟᱜ ᱠᱤᱱ ᱞᱟᱹᱭᱫᱟ᱾ ᱟᱨ ᱵᱟᱱᱟᱨ ᱡᱤᱣᱤ ᱪᱟᱞᱟᱜ ᱠᱟᱱ ᱛᱤᱧᱟ, ᱡᱤᱣᱤ ᱪᱟᱞᱟᱜ ᱠᱟᱱ ᱛᱟᱹᱠᱤᱱᱟ, ᱜᱚᱡᱚᱜ ᱠᱟᱱᱟ ᱠᱤᱱ᱾ ᱛᱤᱦᱤᱧ ᱟᱵᱚᱣᱟᱜ ᱡᱤᱭᱚᱱ ᱨᱮᱦᱚᱸ ᱢᱤᱫ ᱵᱟᱨ ᱱᱚᱝᱠᱟᱱᱟᱜ ᱵᱷᱚᱨ ᱠᱚ ᱟᱵᱚ ᱵᱚᱱ ᱧᱟᱢ ᱠᱟᱜᱼᱟ, ᱱᱚᱝᱠᱟᱱ ᱡᱤᱢᱢᱟᱹ ᱠᱟᱹᱢᱤ ᱵᱚᱱ ᱧᱟᱢ ᱠᱟᱜᱼᱟ, ᱚᱱᱟ ᱠᱚ ᱫᱟᱵᱟᱣ ᱫᱚᱦᱚ ᱠᱟᱛᱮ, ᱚᱱᱟ ᱠᱚ ᱫᱟᱵᱟᱣ ᱫᱚᱦᱚ ᱠᱟᱛᱮ ᱡᱩᱫᱤ ᱟᱵᱚ ᱥᱮᱫ ᱠᱷᱚᱡ ᱮᱲᱮ ᱵᱚᱱ ᱨᱚᱲ ᱠᱷᱟᱡ, ᱥᱟᱹᱨᱤᱜᱮ ᱟᱵᱚᱣᱟᱜ ᱡᱤᱭᱚᱱ ᱨᱮ ᱟᱹᱰᱤ ᱵᱟᱹᱲᱤᱡᱟᱜ ᱠᱚ ᱦᱩᱭᱩᱜ ᱠᱟᱱᱟ, ᱢᱩᱥᱠᱤᱞ ᱫᱩᱨᱫᱟᱥᱟ ᱦᱤᱡᱩᱜ ᱠᱟᱱᱟ, ᱫᱩᱠ ᱟᱨ ᱵᱷᱟᱵᱽᱱᱟ ᱦᱤᱡᱩᱜ ᱠᱟᱱᱟ᱾ ᱤᱥᱥᱚᱨ ᱞᱟᱹᱜᱤᱫ ᱡᱟᱦᱟᱱᱟᱜ ᱛᱮᱦᱮᱧ ᱡᱩᱫᱤ ᱟᱢ ᱞᱟᱹᱜᱤᱫ ᱱᱤᱴ ᱠᱟᱱ, ᱚᱱᱟ ᱠᱟᱹᱢᱤ ᱠᱟᱱ, ᱛᱮᱦᱮᱧ ᱫᱚ ᱱᱚᱝᱠᱟ ᱠᱟᱹᱢᱤ ᱦᱩᱭᱩᱜ ᱛᱟᱢᱟ, ᱛᱮᱦᱮᱧ ᱫᱚ ᱱᱚᱝᱠᱟ ᱟᱢ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱢᱟ, ᱤᱥᱥᱚᱨᱟᱜ ᱥᱤᱥᱴᱮᱢ ᱫᱚ ᱱᱚᱝᱠᱟ ᱠᱟᱱᱟ, ᱤᱥᱥᱚᱨᱟᱜ ᱵᱟᱪᱷᱟᱣ ᱦᱚᱨ ᱫᱚ ᱱᱚᱝᱠᱟ ᱠᱟᱱᱟ, ᱱᱚᱣᱟ ᱦᱚᱨ ᱛᱮ ᱛᱮᱦᱮᱧ ᱟᱢ ᱱᱚᱝᱠᱟ ᱪᱟᱞᱟᱜ ᱢᱮ᱾ ᱡᱩᱫᱤ ᱚᱱᱠᱟ ᱵᱟᱵᱚᱱ ᱪᱟᱞᱟᱜ ᱠᱟᱱ ᱠᱷᱟᱡ, ᱟᱵᱚ ᱵᱚᱱ ᱟᱴᱠᱟᱨᱮᱫ ᱠᱟᱱ ᱜᱮᱭᱟ᱾ ᱡᱤᱭᱚᱱ ᱨᱮ ᱟᱭᱢᱟ ᱨᱚᱠᱚᱢᱟᱜ, ᱜᱷᱟᱨᱚᱸᱡᱽ ᱨᱮ ᱟᱭᱢᱟ ᱨᱚᱠᱚᱢᱟᱜ ᱵᱤᱰᱟᱹᱣ ᱠᱚ ᱦᱤᱡᱩᱜ ᱠᱟᱱᱟ, ᱨᱩᱣᱟᱹ ᱦᱟᱹᱥᱩ ᱠᱚ ᱦᱤᱡᱩᱜ ᱠᱟᱱᱟ, ᱟᱹᱰᱤ ᱢᱚᱱ ᱨᱮ ᱵᱷᱟᱵᱽᱱᱟ ᱦᱤᱡᱩᱜ ᱠᱟᱱᱟ, ᱟᱨ ᱚᱱᱠᱟ ᱞᱮᱠᱟᱛᱮ ᱛᱟᱭᱚᱢ ᱛᱮ ᱟᱵᱚ ᱫᱚᱵᱚᱱ ᱠᱟᱥᱛᱟᱜ ᱠᱟᱱᱟ ᱡᱮ ᱠᱤ ᱱᱚᱣᱟ ᱫᱚᱧ ᱜᱟᱹᱞᱛᱤ ᱠᱮᱫᱟ᱾ ᱛᱮᱦᱮᱧ ᱱᱚᱣᱟ ᱯᱟᱴ ᱠᱷᱚᱱ ᱟᱵᱚ ᱥᱤᱠᱷᱟᱹᱣᱱᱟ ᱱᱚᱣᱟ ᱜᱮᱵᱚᱱ ᱧᱟᱢ ᱮᱫᱟ ᱡᱮ ᱠᱤ ᱤᱥᱚᱨ ᱥᱟᱢᱟᱝ ᱨᱮ ᱮᱲᱮ ᱵᱟᱝ ᱨᱚᱲ ᱦᱩᱭᱩᱜᱼᱟ᱾ ᱡᱩᱫᱤ ᱟᱢᱮᱢ ᱨᱚᱲᱮᱫ ᱠᱟᱱ ᱠᱷᱟᱡ ᱮᱲᱮ, ᱩᱱ ᱡᱚᱠᱷᱚᱱ ᱢᱟ ᱛᱩᱨᱟᱹᱱᱛ ᱩᱱᱠᱤᱱ ᱠᱤᱱ ᱜᱚᱡ ᱞᱮᱱᱟ᱾ ᱛᱚᱵᱮ ᱤᱥᱚᱨ ᱫᱚ ᱪᱮᱫ ᱞᱮᱠᱟᱱᱤᱡ ᱠᱟᱱᱟᱭ, ᱪᱮᱫ ᱞᱮᱠᱟᱱᱤᱡ ᱠᱟᱱᱟᱭ ᱡᱮ ᱠᱤ ᱮᱲᱮ ᱠᱟᱛᱷᱟ ᱩᱱᱤ ᱵᱟᱭ ᱠᱩᱥᱤᱭᱟᱜ ᱠᱟᱱᱟ ᱟᱨ ᱛᱩᱨᱟᱹᱱᱛ ᱡᱤᱣᱤ ᱩᱰᱩᱝ ᱮᱱ ᱛᱟᱹᱠᱤᱱᱟ, ᱩᱱᱠᱤᱱ ᱜᱚᱡ ᱱᱟᱠᱤᱱ᱾ ᱛᱚᱵᱮ ᱛᱮᱦᱮᱧ ᱱᱚᱣᱟ ᱵᱚᱱ ᱵᱟᱰᱟᱭ ᱫᱟᱲᱮᱭᱟᱜ ᱠᱟᱱᱟ, ᱤᱥᱚᱨ ᱟᱵᱚ ᱚᱠᱟ ᱵᱚᱱ ᱮᱲᱮᱭᱮᱫᱮ ᱠᱟᱱ, ᱚᱱᱟ ᱮᱲᱮ ᱫᱚ ᱮᱠᱫᱚᱢ ᱛᱮᱜᱮ ᱵᱟᱭ ᱠᱩᱥᱤᱭᱟᱜ ᱠᱟᱱᱟ᱾ ᱟᱵᱚ ᱵᱷᱤᱛᱨᱤ ᱨᱮ ᱚᱠᱟ ᱥᱟᱹᱨᱤᱭᱟᱜ ᱠᱟᱱᱟ, ᱚᱱᱟ ᱥᱟᱹᱨᱤᱭᱟᱜ ᱤᱥᱚᱨ ᱥᱟᱢᱟᱝ ᱨᱮ ᱞᱟᱹᱭ ᱦᱩᱭᱩᱜᱼᱟ᱾ ᱛᱚᱵᱮ ᱟᱹᱱᱤᱡ ᱜᱮ ᱩᱱᱤᱭᱟᱜ ᱚᱠᱟ ᱵᱷᱚᱨ ᱦᱮᱱᱟᱜ ᱥᱮ ᱟᱵᱚ ᱞᱟᱹᱜᱤᱫ ᱢᱤᱫᱴᱮᱡ ᱢᱚᱡᱟᱜ ᱵᱚᱱᱫᱳᱵᱚᱥᱛ ᱠᱟᱜ, ᱚᱱᱟ ᱫᱚ ᱟᱵᱚ ᱵᱚᱱ ᱧᱟᱢ ᱫᱟᱲᱮᱭᱟᱜᱼᱟ᱾ ᱟᱨ ᱟᱵᱚ ᱞᱟᱹᱜᱤᱫ ᱚᱱᱟ ᱵᱷᱚᱨ ᱫᱚ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚᱣᱟᱜ ᱡᱤᱭᱚᱱ ᱨᱮ ᱟᱵᱚ ᱦᱚᱸᱵᱚᱱ ᱠᱩᱨᱩᱢᱩᱴᱩᱭᱟ᱾ ᱛᱤᱦᱤᱧ ᱠᱷᱚᱱ ᱟᱢ ᱦᱚᱸ ᱠᱩᱨᱩᱢᱩᱴᱩᱭ ᱢᱮ ᱤᱥᱚᱨ ᱞᱟᱹᱜᱤᱫ᱾ ᱚᱠᱟ ᱠᱟᱛᱷᱟ, ᱟᱭᱟᱜ ᱥᱚᱱᱚᱛ ᱠᱟᱛᱷᱟᱧ ᱟᱸᱡᱚᱢᱮᱫ ᱠᱟᱱ, ᱚᱱᱠᱟ ᱜᱤᱧ ᱛᱟᱲᱟᱢᱟ᱾ ᱤᱥᱚᱨ ᱞᱟᱹᱜᱤᱫ ᱤᱧᱟᱹᱜ ᱜᱷᱟᱨᱚᱸᱡᱽ ᱢᱚᱡᱽ ᱥᱮᱫ ᱤᱧ ᱟᱹᱭᱩᱨᱟ᱾ ᱤᱥᱚᱨ ᱞᱟᱹᱜᱤᱫ ᱜᱤᱫᱽᱨᱟᱹ ᱠᱚ ᱤᱧ ᱢᱚᱡᱽ ᱥᱮᱫ ᱤᱧ ᱟᱹᱭᱩᱨ ᱠᱚᱣᱟ᱾ ᱟᱨ ᱥᱟᱹᱨᱤᱭᱟᱜ ᱞᱟᱹᱭ, ᱥᱟᱹᱨᱤᱭᱟᱜ ᱨᱚᱲ, ᱥᱟᱹᱨᱤᱭᱟᱜ ᱯᱟᱥᱱᱟᱣ, ᱢᱟᱨᱥᱟᱞ ᱨᱮᱭᱟᱜ ᱠᱟᱛᱷᱟ ᱯᱟᱥᱱᱟᱣ ᱤᱧ ᱢᱤᱢᱤᱫ ᱠᱚ ᱤᱧᱤᱧ ᱪᱮᱫ ᱠᱚᱣᱟ ᱟᱨ ᱤᱥᱚᱨᱟᱜ ᱠᱟᱛᱷᱟᱧ ᱞᱟᱹᱭ ᱦᱟᱹᱴᱤᱧᱟ᱾ ᱱᱚᱝᱠᱟ ᱛᱮᱦᱮᱧ ᱟᱢ ᱜᱚᱴᱟ ᱡᱚᱝ ᱢᱮ, ᱪᱟᱦᱮ ᱟᱢ ᱜᱷᱟᱨᱚᱸᱡᱽ ᱡᱤᱭᱚᱱ ᱨᱮ, ᱪᱟᱦᱮ ᱠᱟᱹᱞᱤᱥᱤᱭᱟ ᱡᱤᱭᱚᱱ ᱨᱮ, ᱥᱮ ᱫᱮᱣᱟᱥ ᱠᱟᱹᱞᱤᱥᱤᱭᱟ ᱨᱮ ᱠᱟᱛᱷᱟ ᱞᱟᱹᱭ ᱦᱟᱹᱴᱤᱧ ᱨᱮ, ᱥᱮ ᱟᱢᱟᱜ ᱵᱮᱠᱛᱤᱜᱚᱛ ᱡᱤᱭᱚᱱ ᱨᱮ, ᱫᱤᱱᱟᱹᱢ ᱫᱤᱱ ᱨᱮᱭᱟᱜ ᱡᱤᱭᱚᱱ ᱨᱮ ᱤᱥᱚᱨ ᱞᱟᱹᱜᱤᱫ ᱢᱤᱫᱴᱮᱡ ᱥᱟᱹᱨᱤᱭᱟᱜ ᱠᱟᱹᱢᱤ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱢᱟ ᱟᱯᱮᱭᱟᱜ ᱵᱤᱥᱣᱟᱹᱥ ᱞᱮᱠᱟ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱠᱟᱛᱷᱟ ᱠᱚ ᱱᱤᱛ ᱞᱮ ᱟᱸᱡᱚᱢ ᱠᱟᱜ᱾ ᱦᱟᱱᱟᱱᱤᱭᱟ ᱟᱨ ᱥᱟᱹᱯᱷᱤᱨᱟ ᱵᱟᱵᱚᱫ ᱨᱮᱞᱮ ᱵᱟᱰᱟᱭ ᱠᱮᱫᱟ, ᱮᱲᱮ ᱠᱤᱱ ᱨᱚᱲ ᱞᱮᱫᱟ ᱟᱨ ᱡᱤᱣᱤ ᱞᱟᱦᱟ ᱛᱟᱭᱱᱚᱢ ᱠᱤᱱ ᱜᱚᱡ ᱮᱱᱟ᱾ ᱚᱠᱚᱭᱴᱟᱜ ᱜᱮ ᱥᱟᱹᱨᱤ ᱵᱟᱹᱠᱤᱱ ᱞᱟᱹᱭ ᱞᱮᱫᱟ᱾ ᱚᱠᱚᱭ ᱯᱟᱹᱦᱤᱞᱤ ᱩᱱᱤ ᱵᱟᱵᱟ ᱦᱚᱲᱮ ᱜᱚᱡ ᱮᱱ ᱟᱨ ᱛᱟᱭᱚᱢ ᱛᱮ ᱟᱡᱨᱮᱱ ᱜᱚᱜᱚ ᱦᱚᱲ ᱦᱚᱸ ᱠᱟᱥᱛᱟᱣ ᱵᱟᱝ ᱦᱮᱡ ᱟᱫᱮᱭᱟ, ᱩᱱᱤ ᱦᱚᱸᱭ ᱜᱚᱡ ᱮᱱᱟ᱾ ᱫᱩᱞᱟᱹᱲᱤᱭᱟᱹ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱱᱚᱝᱠᱟ ᱡᱮᱢᱚᱱ ᱟᱞᱮᱭᱟᱜ ᱡᱤᱭᱚᱱ ᱨᱮ ᱢᱤᱫᱴᱤᱡ ᱢᱟᱨᱟᱝ ᱥᱤᱠᱷᱟᱹᱣᱱᱟ ᱱᱚᱣᱟ ᱥᱮᱪᱮᱫ ᱮᱫ ᱞᱮ ᱠᱟᱱᱟ, ᱟᱞᱮᱭᱟᱜ ᱡᱤᱭᱚᱱ ᱨᱮ ᱮᱲᱮ ᱟᱞᱚ ᱞᱮ ᱨᱚᱲ᱾ ᱱᱚᱣᱟ ᱯᱟᱴ ᱡᱟᱣᱜᱮ ᱫᱤᱥᱟᱹ ᱞᱮ ᱫᱚᱦᱚᱭ ᱟᱨ ᱟᱢ ᱞᱟᱹᱜᱤᱫ ᱥᱟᱹᱨᱤᱭᱟᱜ ᱦᱚᱨ ᱨᱮ ᱛᱟᱲᱟᱢ, ᱥᱟᱹᱨᱤᱭᱟᱜ ᱨᱚᱲ, ᱥᱟᱹᱨᱤᱭᱟᱜ ᱞᱟᱹᱭ ᱦᱟᱹᱴᱤᱧ, ᱚᱱᱠᱟ ᱫᱟᱭᱤᱠ ᱥᱮ ᱡᱤᱢᱟᱹ ᱟᱢᱮᱢ ᱮᱢᱟᱣᱟᱞᱮ ᱠᱟᱱᱟ᱾ ᱢᱟ ᱟᱞᱮᱭᱟᱜ ᱢᱚᱱ ᱚᱱᱛᱚᱨ ᱠᱚ ᱟᱢ ᱴᱷᱮᱱ ᱞᱮ ᱡᱤᱢᱟᱹᱭᱮᱫᱟ, ᱟᱢᱜᱮ ᱜᱚᱲᱚ ᱟᱞᱮ ᱢᱮ᱾ ᱟᱢᱟᱜ ᱠᱟᱛᱷᱟ ᱠᱚ ᱡᱮᱢᱚᱱ ᱢᱚᱡᱽ ᱛᱮᱞᱮ ᱞᱟᱹᱭ ᱦᱟᱹᱴᱤᱧ, ᱟᱞᱮᱭᱟᱜ ᱱᱤᱡᱚᱨᱟᱜ ᱠᱚ ᱚᱪᱚᱜ ᱠᱟᱛᱮ ᱛᱮᱦᱮᱧ ᱟᱢ ᱟᱢᱟᱜ ᱫᱟᱲᱮ ᱮᱢᱟᱣᱟᱞᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ, ᱜᱚᱲᱚ ᱟᱞᱮ ᱢᱮ᱾ ᱟᱨ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞ ᱮᱫᱟ, ᱢᱟ ᱜᱚᱲᱚ ᱟᱨ ᱵᱷᱚᱨ ᱠᱚᱢᱮ᱾ ᱟᱨ ᱱᱚᱣᱟ ᱠᱚ ᱠᱟᱛᱷᱟ ᱦᱚᱛᱮ ᱛᱮ ᱢᱤᱫᱴᱮᱡ ᱢᱚᱱ ᱨᱮ ᱵᱤᱥᱣᱟᱹᱥ ᱦᱤᱡᱩᱜ ᱟᱨ ᱟᱢ ᱠᱚ ᱜᱩᱱ ᱢᱟᱱᱟᱣ ᱰᱚᱵᱚᱜ ᱡᱚᱦᱟᱨᱟ᱾ ᱢᱤᱫᱴᱮᱡ ᱥᱟᱹᱨᱤᱭᱟᱜ ᱢᱚᱱ ᱟᱨ ᱢᱟᱨᱥᱟᱞ ᱨᱮᱭᱟᱜ ᱢᱚᱱ ᱠᱚ ᱡᱚᱛᱚ ᱦᱚᱲ ᱮᱢᱟᱣᱟᱞᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱭᱮᱱᱟ᱾ ᱱᱚᱣᱟ ᱠᱚᱭ ᱡᱚᱝ ᱮᱢ ᱟᱸᱡᱚᱢ ᱠᱟᱛᱟᱞᱮᱢ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱦᱟᱱᱟᱱᱤᱭᱟ ᱟᱨ ᱥᱟᱯᱷᱤᱨᱟ ᱵᱟᱵᱚᱫ ᱨᱮ ᱟᱢᱮᱢ ᱵᱟᱰᱟᱭ ᱠᱟᱜ ᱮᱲᱮ ᱨᱚᱲ ᱨᱮᱭᱟᱜ ᱠᱩᱲᱟᱹᱭ ᱫᱚ ᱪᱮᱫ ᱠᱟᱱᱟ ᱟᱨ ᱩᱱᱠᱤᱱᱟᱜ ᱡᱤᱣᱤ ᱪᱮᱫᱟᱜ ᱪᱟᱞᱟᱣᱱᱟ᱾ ᱛᱮᱦᱮᱧ ᱤᱥᱚᱨ ᱫᱚ ᱚᱱᱠᱟᱱᱟᱜ ᱮᱲᱮ ᱵᱟᱭ ᱠᱩᱥᱤᱜ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾